ᱚᱱᱛᱮ ᱫᱚ ᱟᱞᱚᱢ ᱪᱟᱹᱞᱩᱭᱟ, ᱠᱩᱴᱤ ᱨᱮᱫᱚ ᱥᱤᱫᱷᱟᱹ ᱥᱤᱫᱷᱟᱹᱧ ᱢᱮᱛᱟᱢ ᱠᱟᱱᱟ, ᱤᱧᱤᱧ ᱵᱟᱯᱞᱟᱜᱼᱟ᱾ ᱵᱟᱝ, ᱤᱧ ᱵᱟᱯᱞᱟ ᱫᱚ ᱪᱟᱞᱟᱜ ᱫᱚ᱾ ᱦᱮᱸ? ᱤᱧ ᱵᱟᱯᱞᱟ᱾ ᱛᱟᱯᱟᱢ ᱨᱮᱦᱚᱸ ᱵᱟᱢ ᱫᱟᱲᱮᱭᱟᱜᱼᱟ, ᱪᱮᱫᱟᱜ ᱯᱷᱩᱴᱮᱱ ᱠᱟᱱᱟ ᱢᱟᱥᱮ ᱞᱟᱹᱭ ᱢᱮ? ᱨᱚᱠᱮᱴ ᱵᱷᱟᱭ᱾ ᱦᱮᱸ? ᱵᱚᱠᱚᱭ ᱠᱟᱱᱟ ᱞᱟᱝ ᱢᱤᱫ ᱛᱮ᱾ ᱟᱞᱟᱝ ᱦᱚᱸ ᱵᱚᱠᱚᱭ ᱠᱟᱱᱟ ᱞᱟᱝ ᱢᱤᱫ ᱛᱮ᱾ ᱢᱤᱫ ᱛᱮ ᱞᱟᱝ ᱪᱟᱞᱟᱜ ᱠᱟᱱᱟ ᱢᱤᱫ ᱛᱮ᱾ ᱢᱤᱫ ᱛᱮ ᱞᱟᱝ ᱪᱟᱞᱟᱜ ᱠᱟᱱᱟ᱾ ᱫᱟᱠᱟ ᱞᱟᱝ ᱡᱚᱢᱟ ᱢᱤᱫ ᱛᱮ᱾ ᱫᱟᱠᱟ ᱦᱚᱸ ᱞᱟᱝ ᱡᱚᱢᱟ ᱢᱤᱫ ᱛᱮ᱾ ᱟᱨ ᱵᱟᱠᱷᱟᱱᱤᱧ ᱞᱟᱹᱭᱮᱫ ᱛᱟᱦᱮᱸᱫ, ᱱᱩᱭ ᱫᱚ ᱵᱷᱟᱜᱮᱭᱟᱞᱟᱝ᱾ ᱦᱮᱸ? ᱵᱷᱟᱜᱮᱭᱟᱞᱟᱝ᱾ ᱥᱚᱢᱟᱱ ᱥᱚᱢᱟᱱ ᱵᱷᱟᱜᱽ᱾ ᱦᱳᱭ᱾ ᱴᱷᱤᱠ ᱜᱮ᱾ ᱤᱧ ᱢᱮᱱᱮᱫᱼᱟ, ᱤᱧ ᱫᱚ ᱵᱟᱱᱟ ᱦᱚᱲ ᱛᱮᱞᱟᱝ ᱵᱟᱯᱞᱟᱜᱼᱟ᱾ ᱦᱳᱭ᱾ ᱟᱢ ᱫᱚ ᱫᱤᱱ ᱵᱮᱲᱟ ᱟᱨ ᱤᱧ ᱫᱚ ᱧᱤᱫᱟᱹ ᱵᱮᱲᱟ᱾ ᱦᱳᱭ, ᱴᱷᱤᱠ ᱜᱮᱭᱟ ᱛᱚᱵᱮ᱾ ᱦᱮᱸ, ᱱᱤᱦᱟᱹᱛᱤ᱾ ᱪᱮᱫᱟᱜ ᱵᱟᱝᱟ? ᱟᱨ ᱯᱩᱱ ᱦᱚᱲ ᱟᱹᱜᱩ ᱠᱟᱛᱮ ᱵᱟᱵᱤᱱ ᱵᱷᱟᱜᱮᱫ ᱠᱚᱣᱟ? ᱢᱤᱫ ᱦᱚᱲ ᱟᱹᱭᱩᱵ ᱵᱮᱲᱟ, ᱟᱨ ᱢᱤᱫ ᱦᱚᱲ ᱥᱮᱛᱟᱜ ᱵᱮᱲᱟ, ᱟᱨ ᱢᱤᱫ ᱦᱚᱲ ᱛᱤᱠᱤᱱ ᱵᱮᱲᱟ ᱠᱷᱟᱱ, ᱟᱨ ᱢᱤᱫ ᱦᱚᱲ ᱫᱚ ᱛᱟᱨᱟᱥᱤᱧ ᱵᱮᱲᱟ᱾ ᱟᱹᱵᱤᱱᱟᱜ ᱢᱮᱫᱦᱟ ᱨᱮ ᱱᱟᱥᱮᱱᱟᱜ ᱞᱟᱡᱟᱣ ᱦᱚᱸ ᱵᱟᱹᱱᱩᱜᱼᱟ? ᱮᱨᱟ ᱵᱤᱱ ᱵᱷᱟᱜᱮ ᱞᱟᱹᱜᱤᱫ? ᱮᱭ, ᱞᱩᱴᱮ ᱵᱷᱟᱭ, ᱮᱨᱟ ᱵᱷᱟᱜᱽ ᱫᱚ ᱵᱟᱝ ᱜᱟᱱᱚᱜᱼᱟ᱾ ᱟᱢ ᱫᱚ ᱨᱩᱣᱟᱹᱲ ᱢᱮ᱾ ᱟᱢ ᱫᱚ ᱨᱩᱣᱟᱹᱲ ᱢᱮ, ᱫᱩ, ᱨᱩᱣᱟᱹᱲ ᱢᱮ᱾ ᱪᱮᱫᱟᱜ ᱨᱩᱣᱟᱹᱲᱟ? ᱦᱮᱸ? ᱤᱧ ᱠᱩᱥᱤ ᱠᱟᱱᱟ ᱢᱟᱱᱮ ᱤᱧ ᱵᱟᱯᱞᱟ᱾ ᱵᱟᱝᱟ᱾ ᱯᱩᱴᱨᱤᱱᱟ, I love you. ᱪᱩᱯ! ᱟᱵᱟᱨ I love you ᱟᱞᱚᱢ ᱢᱮᱱᱟ᱾ ᱪᱮᱫᱟᱜ? ᱠᱟᱛᱷᱟ ᱟᱹᱣᱨᱤ ᱯᱷᱟᱭᱱᱟᱞᱚᱜᱼᱟ᱾ ᱪᱮᱫ I love you ᱢᱮᱛᱟᱭ ᱠᱟᱱᱟ? ᱱᱚᱝᱠᱟᱧ ᱧᱮᱞ ᱵᱟᱭ᱾ ᱦᱮᱸ? ᱱᱚᱝᱠᱟᱧ ᱧᱮᱞ᱾ ᱯᱩᱴᱨᱤᱱᱟ, I love you. ᱮᱱᱟ ᱛᱷᱤᱨᱚᱜ ᱵᱤᱱ᱾ ᱛᱷᱤᱨᱚᱜ ᱵᱤᱱ, ᱦᱤᱡᱩᱜ ᱠᱟᱱ ᱜᱮᱭᱟ᱾ ᱪᱮᱫ ᱭᱟ? ᱦᱮᱸ? ᱪᱮᱫ ᱭᱟ? ᱛᱷᱤᱨᱚᱜ ᱵᱤᱱ ᱵᱟᱵᱟ᱾ ᱚ, ᱛᱷᱤᱨ ᱠᱟᱱᱟ᱾ ᱞᱟᱡᱟᱣ ᱵᱟᱵᱤᱱ ᱵᱩᱡᱷᱟᱹᱣᱮᱫᱼᱟ, ᱱᱟᱰᱮ ᱵᱤᱱ ᱛᱟᱯᱟᱢᱚᱜ ᱠᱟᱱᱟ᱾ ᱦᱮᱸ, ᱱᱩᱭ ᱜᱮ ᱛᱚ᱾ ᱵᱮᱥ, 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 ᱨᱩᱣᱟᱹᱲ ᱡᱚᱝ ᱢᱮ᱾ ᱤᱧ ᱵᱤᱱ ᱵᱟᱯᱞᱟᱧᱟ ᱛᱚ? ᱚ᱾ ᱤᱧᱟᱹᱜ ᱠᱩᱞᱤ ᱨᱮᱱᱟᱜ ᱛᱮᱞᱟ ᱡᱩᱫᱤ ᱵᱤᱱ ᱨᱩᱣᱟᱹᱲ ᱫᱟᱲᱮᱭᱟᱜᱼᱟ, ᱛᱚᱵᱮ ᱠᱷᱟᱱ ᱵᱟᱱᱟ ᱦᱚᱲ ᱤᱧ ᱵᱤᱱ ᱵᱟᱯᱞᱟᱧᱟ᱾ ᱪᱮᱫ ᱠᱩᱞᱤ? ᱠᱩᱞᱤ? ᱠᱩᱞᱤ ᱢᱟᱱᱮ ᱵᱟᱢ ᱵᱩᱡᱷᱟᱹᱣ ᱫᱟᱲᱮᱭᱟᱜ ᱠᱟᱱᱟ? ᱭᱟ, ᱪᱟᱹᱠᱨᱤ ᱧᱟᱢ ᱞᱟᱹᱜᱤᱫ ᱠᱷᱟᱱ ᱤᱱᱴᱟᱨᱵᱷᱤᱭᱩ ᱮᱢ ᱦᱩᱭᱩᱜᱼᱟ᱾ ᱚᱱᱟ ᱦᱮᱸ ᱥᱮ ᱵᱟᱝ? ᱟᱨ ᱮᱨᱟ ᱧᱟᱢ ᱞᱟᱹᱜᱤᱫ ᱠᱷᱟᱱ ᱚᱸᱰᱮ ᱦᱚᱸ ᱤᱱᱴᱟᱨᱵᱷᱤᱭᱩ ᱦᱩᱭᱩᱜᱼᱟ ᱥᱮ ᱵᱟᱝ? ᱢᱟ, ᱛᱚᱵᱮ ᱠᱩᱞᱤ ᱞᱤᱧ ᱢᱟ᱾ ᱢᱟ, ᱠᱩᱞᱤ ᱞᱤᱧ ᱢᱮ᱾ ᱯᱳᱭᱞᱳ ᱨᱮᱱᱟᱜ ᱞᱟᱹᱭ ᱵᱤᱱ᱾ ᱢᱟ, ᱪᱮᱫ ᱞᱤᱧ ᱞᱟᱹᱭᱟ? ᱟᱹᱵᱤᱱ ᱠᱩᱞᱤ ᱞᱤᱧᱟ ᱟᱫᱚ᱾ ᱢᱟ, ᱢᱟ᱾ ᱦᱳᱭ, ᱢᱟᱧ ᱞᱟᱹᱭᱮᱜᱼᱟ, ᱦᱳᱭ᱾ ᱦᱚᱸ᱾ ᱠᱩᱲᱤᱭᱟᱜ ᱫᱚ ᱜᱳᱞ ᱜᱳᱞ ᱜᱮᱭᱟ, ᱚᱱᱟ ᱜᱳᱞ ᱜᱳᱞ ᱛᱟᱞᱟ ᱨᱮ ᱠᱚᱲᱟᱜ ᱫᱚ ᱡᱷᱟᱹᱞ ᱜᱮᱭᱟ᱾ ᱪᱮᱫ, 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 ᱫᱩᱥᱨᱟᱹ? ᱫᱩᱥᱨᱟᱹ, ᱠᱩᱲᱤᱭᱟᱜ ᱫᱚ ᱜᱳᱞ ᱜᱮᱭᱟ ᱟᱨ ᱠᱚᱲᱟᱜ ᱫᱚ ᱡᱷᱟᱹᱞ ᱜᱮᱭᱟ᱾ ᱠᱩᱲᱤᱭᱟᱜ ᱫᱚ ᱜᱳᱞ ᱜᱮᱭᱟ, ᱠᱚᱲᱟᱜ ᱫᱚ ᱡᱷᱟᱹᱞ ᱜᱮᱭᱟ᱾ ᱚ, ᱚ, ᱥᱟᱹᱨᱤᱱᱟᱜ? ᱦᱮᱸ? ᱞᱟᱹᱭ ᱫᱚᱧ ᱞᱟᱹᱭ ᱫᱟᱲᱮᱭᱟᱜ ᱜᱮᱭᱟ ᱡᱮ, ᱟᱫᱚ ᱠᱟᱹᱡ ᱞᱟᱡᱟᱣ ᱧᱚᱜᱚᱜ ᱠᱟᱱᱟ ᱟᱫᱚ᱾ ᱵᱟᱝᱟ, ᱵᱟᱝᱟ, ᱵᱟᱝᱟ᱾ ᱠᱩᱲᱤᱭᱟᱜ ᱠᱩᱞᱠᱩᱞ ᱨᱮ ᱠᱚᱲᱟ ᱡᱷᱟᱹᱞ᱾ ᱵᱟᱹᱧ ᱩᱭᱦᱟᱹᱨ ᱫᱟᱲᱮᱭᱟᱜ ᱠᱟᱱᱟ᱾ ᱵᱟᱹᱧ ᱩᱭᱦᱟᱹᱨ ᱫᱟᱲᱮᱭᱟᱜ ᱠᱟᱱᱟ, ᱵᱟᱝ᱾ ᱪᱮᱫ ᱦᱚᱸ ᱵᱟᱹᱪᱩᱜ ᱟᱱᱟ ᱚᱱᱠᱟᱱᱟᱜ ᱫᱚ᱾ ᱮᱱᱟ ᱞᱟᱹᱭ ᱦᱚᱫ ᱵᱤᱱ ᱥᱮ ᱵᱤᱱ ᱯᱷᱮᱞ ᱮᱱᱟ? ᱟᱨ ᱞᱟᱹᱭ ᱫᱚᱧ ᱞᱟᱹᱭ ᱠᱮᱫ ᱜᱮᱭᱟ ᱛᱚ᱾ ᱟᱹᱰᱤ ᱞᱟᱡᱟᱣ ᱫᱷᱟᱨᱟ ᱠᱟᱛᱷᱟ ᱫᱚ᱾ ᱩᱭᱦᱟᱹᱨ ᱦᱚᱸ ᱵᱟᱹᱧ ᱩᱭᱦᱟᱹᱨ ᱫᱟᱲᱮᱭᱟᱜ ᱠᱟᱱᱟ, ᱤᱧ ᱯᱷᱮᱞ ᱮᱱᱟ᱾ ᱤᱧ ᱯᱷᱮᱞ ᱮᱱᱟ᱾ ᱯᱷᱮᱞ ᱮᱱᱟ᱾ ᱤᱧ ᱫᱚ ᱵᱟᱹᱧ ᱞᱟᱹᱭ ᱫᱟᱲᱮᱭᱟᱜᱼᱟ, ᱯᱷᱮᱞ ᱮᱱᱟᱹᱧ᱾ ᱮᱱᱟ ᱢᱩᱨᱩᱠ ᱜᱟᱹᱰᱤᱭᱟᱹ᱾ ᱦᱚᱸ᱾ ᱱᱚᱣᱟ ᱦᱚᱸ ᱵᱟᱹᱵᱤᱱ ᱞᱟᱹᱭ ᱫᱟᱲᱮᱭᱟᱜ ᱠᱟᱱᱟ᱾ ᱢᱟᱥᱮ ᱯᱮ ᱵᱩᱡᱷᱟᱹᱣ ᱠᱟᱛᱮ ᱞᱟᱹᱭ ᱟᱹᱞᱤᱧ ᱢᱮ, ᱪᱮᱫ ᱞᱮᱠᱟ ᱨᱮ ᱠᱩᱲᱤᱭᱟᱜ ᱫᱚ ᱜᱩᱞ ᱜᱩᱞ ᱨᱮ ᱡᱷᱟᱹᱞ? ᱠᱚᱲᱟ ᱫᱚ ᱡᱷᱟᱹᱞ᱾ ᱦᱳᱭ, ᱦᱳᱭ᱾ ᱞᱟᱹᱭ ᱟᱵᱤᱱ ᱠᱟᱹᱱᱟᱹᱧ᱾ ᱦᱚᱸ᱾ ᱠᱩᱲᱤᱭᱟᱜ ᱜᱳᱞ ᱜᱳᱞ ᱵᱚᱦᱚᱜ ᱨᱮ ᱠᱚᱲᱟ ᱦᱟᱜ ᱡᱷᱟᱹᱞ ᱥᱤᱸᱫᱩᱨ ᱜᱟᱨ᱾ ᱴᱷᱤᱠ ᱜᱮᱭᱟ, ᱱᱚᱣᱟ ᱜᱤᱧ ᱩᱭᱦᱟᱹᱨ ᱞᱟ, ᱱᱚᱣᱟ ᱩᱛᱟᱹᱨ ᱜᱤᱧ ᱩᱭᱦᱟᱹᱨ ᱞᱟ᱾ ᱠᱩᱲᱤᱭᱟᱜ ᱜᱩᱞ ᱵᱚᱦᱚᱜ ᱨᱮ ᱠᱚᱲᱟ ᱡᱷᱟᱹᱞ ᱥᱤᱸᱫᱩᱨ᱾ ᱟᱹᱰᱤ ᱞᱚᱥ ᱮᱱᱟ᱾ ᱱᱚᱣᱟ ᱢᱟ ᱵᱟᱹᱞᱤᱧ ᱞᱟᱹᱭ ᱫᱟᱲᱮᱭᱟᱜ ᱜᱮᱭᱟ, ᱟᱨ ᱢᱤᱫᱴᱤᱡ ᱪᱟᱱᱥ ᱵᱟᱝ ᱧᱟᱢᱚᱜᱼᱟ? ᱥᱮᱠᱮᱱᱰ ᱪᱟᱱᱥ᱾ ᱦᱳᱭ, ᱥᱮᱠᱮᱱᱰ ᱪᱟᱱᱥ ᱱᱤᱛᱚᱜ ᱮᱢᱟᱞᱤᱧ ᱢᱮ᱾ ᱯᱩᱨᱟᱹᱧ ᱞᱟᱹᱭ ᱩᱛᱟᱹᱨ ᱠᱮᱫ ᱠᱟ, ᱟᱢ ᱫᱚ ᱤᱧ ᱜᱮᱢ ᱦᱩᱭ ᱩᱛᱟᱹᱨᱚᱜᱼᱟ᱾ ᱦᱳᱭ, ᱛᱚᱵᱮ ᱢᱟ᱾ ᱦᱚᱸ᱾ ᱱᱤᱛᱚᱜ ᱡᱩᱫᱤ ᱵᱤᱱ ᱞᱟᱹᱭ ᱫᱟᱲᱮᱭᱟᱜᱼᱟ, ᱛᱚᱵᱮ ᱵᱟᱱᱟ ᱦᱚᱲ ᱜᱮᱵᱤᱱ ᱵᱟᱯᱞᱟᱧᱟ᱾ ᱦᱚᱸ, ᱱᱤᱦᱟᱹᱛ ᱜᱮ᱾ ᱠᱚᱲᱟ ᱫᱚ ᱠᱩᱲᱤ ᱢᱤᱫ ᱡᱚᱠᱷᱟᱭ ᱞᱟᱜᱟᱣᱟᱭᱟ, ᱟᱨ ᱠᱩᱲᱤ ᱫᱚ ᱟᱡ ᱟᱡ ᱛᱮᱜᱮ ᱫᱤᱱᱟᱹᱢᱮ ᱞᱟᱜᱟᱣ ᱡᱚᱝᱟ᱾ ᱭᱟ, ᱱᱚᱣᱟ ᱥᱮ ᱢᱤᱫᱴᱤᱡ ᱠᱩᱠᱞᱤ᱾ ᱟᱹᱰᱤ ᱥᱚᱦᱚᱡ᱾ ᱦᱮᱸ? ᱥᱚᱦᱚᱡ, ᱥᱚᱦᱚᱡ ᱫᱚ ᱵᱟᱝᱟ᱾ ᱟᱹᱰᱤ ᱟᱸᱴ ᱜᱤᱧ ᱵᱩᱡᱷᱟᱹᱣ ᱠᱮᱜᱼᱟ᱾ ᱠᱩᱲᱤ ᱫᱚ᱾ ᱭᱟ, ᱱᱚᱣᱟ ᱵᱟᱢ ᱵᱟᱲᱟᱭᱟ? ᱚᱦᱚᱸ᱾ ᱭᱟ, ᱱᱚᱣᱟ ᱫᱚ ᱦᱩᱭᱩᱜ ᱠᱟᱱᱟ, ᱵᱩᱡᱷᱟᱹᱣ᱾ ᱦᱚᱸ᱾ ᱠᱚᱲᱟ ᱢᱤᱫ ᱫᱷᱟᱣ ᱞᱟᱜᱟᱣ ᱠᱟᱫᱮᱭᱟ᱾ ᱚᱱᱟ ᱪᱮᱫ ᱫᱟᱨᱮ ᱠᱩᱥᱤ ᱠᱟᱛᱮ ᱫᱤᱱ ᱫᱤᱱᱮ ᱞᱟᱜᱟᱣ ᱡᱚᱝ ᱠᱟᱱᱟ ᱟᱫᱚ᱾ ᱴᱷᱤᱠ, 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 ᱴᱷᱤᱠ᱾ ᱚᱠᱟ ᱪᱚ ᱠᱩᱲᱤ ᱞᱟᱜᱟᱣ ᱠᱟᱫᱮᱭᱟ᱾ ᱟᱫᱚ ᱠᱩᱲᱤ ᱚᱱᱟ ᱜᱮ ᱠᱩᱥᱤ ᱠᱟᱱᱟ, ᱫᱤᱱ ᱜᱟᱱ ᱜᱮ ᱞᱟᱜᱟᱣ ᱡᱚᱝ ᱠᱟᱱᱟ ᱟᱫᱚ᱾ ᱪᱮᱫ? ᱱᱚᱣᱟ ᱦᱚᱸ ᱵᱟᱵᱤᱱ ᱞᱟᱹᱭ ᱫᱟᱲᱮᱭᱟᱜᱼᱟ, ᱧᱮᱞᱮᱫ ᱵᱤᱱᱟ᱾ ᱚᱱᱟᱜᱮ, ᱚᱱᱟᱜᱮ, ᱚᱱᱟ ᱟᱹᱰᱤ ᱜᱟᱱᱮ ᱠᱩᱥᱤ ᱠᱟᱱᱟ, ᱞᱟᱜᱟᱣ ᱡᱚᱝ ᱠᱟᱱᱟ, ᱚᱱᱟᱜᱮ᱾ ᱮᱱᱟ ᱟᱹᱵᱤᱱ ᱫᱚ ᱚᱠᱚᱭ ᱱᱟᱭ ᱡᱚᱱᱢᱚ ᱞᱮᱫ ᱵᱤᱱᱟ? ᱦᱮᱸ? ᱚᱠᱚᱭ ᱡᱚᱱᱢᱚ ᱞᱮᱫ ᱵᱤᱱᱟ? ᱦᱳᱭ᱾ ᱠᱩᱲᱤ ᱜᱮᱠᱚ ᱡᱚᱱᱢᱚ ᱞᱮᱫ ᱵᱤᱱᱟ ᱟᱫᱚ᱾ ᱢᱟᱥᱮ᱾ ᱟᱫᱚ ᱵᱟᱹᱵᱤᱱ ᱵᱟᱲᱟᱭ ᱫᱚ ᱪᱮᱫ ᱦᱚᱸ? ᱵᱟᱝᱟ, ᱱᱚᱣᱟ ᱨᱮᱦᱚᱸᱧ ᱯᱷᱮᱞ ᱮᱱᱟ ᱤᱧ ᱫᱚ᱾ ᱱᱚᱣᱟ ᱦᱚᱸᱵᱤᱱ ᱯᱷᱮᱞ ᱮᱱᱟ? ᱦᱳᱭ, ᱞᱟᱹᱭ ᱢᱮ, ᱤᱧ ᱯᱷᱮᱞ ᱮᱱᱟ᱾ ᱟᱫᱚ ᱱᱚᱣᱟ ᱨᱮᱱᱟᱜ ᱛᱮᱞᱟ ᱢᱟᱥᱮ ᱞᱟᱹᱭ ᱢᱮ, ᱪᱮᱫ ᱠᱟᱱᱟ? ᱛᱚᱵᱮ ᱟᱹᱵᱤᱱ ᱫᱚ ᱤᱧ ᱡᱟᱶᱟᱭ ᱫᱚ ᱵᱟᱹᱵᱤᱱ ᱦᱩᱭ ᱫᱟᱲᱮᱭᱟᱜᱼᱟ᱾ ᱟᱯᱮ ᱫᱚ ᱠᱟᱱᱟ ᱵᱤᱱ, ᱟᱫᱚ ᱚᱠᱟᱨᱮ ᱦᱩᱭᱩᱜᱼᱟ ᱟᱢ ᱡᱟᱶᱟᱭ? ᱢᱟᱥᱮ ᱵᱩᱡᱷᱟᱹᱣ ᱦᱳᱭ, ᱢᱟᱧ ᱞᱟᱹᱭᱟᱵᱤᱱ ᱠᱟᱱᱟ᱾ ᱦᱚᱸ᱾ ᱮᱱᱟ ᱢᱩᱨᱩᱠ ᱜᱟᱹᱰᱭᱟᱹ, ᱠᱚᱲᱟ ᱢᱤᱫ ᱫᱷᱟᱣ ᱞᱟᱜᱟᱣᱟᱭᱟ ᱢᱟᱱᱮ, ᱫᱟᱹᱣᱲᱟᱹ ᱪᱮᱛᱟᱱ ᱤᱛᱩᱫ ᱥᱤᱸᱫᱩᱨ ᱡᱚᱠᱷᱟ, ᱢᱟᱱᱮ ᱢᱤᱫ ᱡᱚᱠᱷᱟ ᱜᱮ ᱞᱟᱜᱟᱣᱟᱭᱟ ᱥᱤᱸᱫᱩᱨ᱾ ᱟᱪᱪᱷᱟ, ᱟᱪᱪᱷᱟ, ᱟᱪᱪᱷᱟ᱾ ᱟᱨ ᱠᱩᱲᱤ ᱫᱚ ᱫᱤᱱᱟᱹᱢ ᱦᱤᱞᱳᱜ ᱮ ᱞᱟᱜᱟ ᱡᱚᱝᱟ᱾ ᱭᱟ, ᱟᱹᱰᱤ ᱥᱚᱦᱚᱡ ᱠᱩᱥᱪᱮᱱ ᱛᱟᱦᱮᱸ ᱠᱟᱱᱟ ᱭᱟ᱾ ᱦᱳᱭ ᱭᱟ, ᱟᱢ ᱫᱚ ᱱᱩᱱᱟᱹᱜ ᱥᱚᱦᱚᱡ ᱠᱩᱥᱪᱮᱱ ᱵᱟᱹᱧ ᱞᱟᱹᱭ ᱫᱟᱲᱮᱭᱟᱫᱟ᱾ ᱱᱚᱣᱟ ᱜᱤᱧ ᱵᱷᱟᱹᱵᱤ ᱞᱮᱫ ᱛᱟᱦᱮᱸ ᱵᱷᱟᱹᱵᱤ ᱫᱚ᱾ ᱚᱱᱟ ᱪᱷᱟᱲᱟ ᱟᱨ ᱢᱤᱫᱴᱤᱡ ᱞᱟᱹᱭ ᱟᱹᱞᱤᱧ ᱢᱮ, ᱯᱩᱨᱟᱹ ᱞᱤᱧ ᱚᱞ ᱠᱟᱜᱼᱟ᱾ ᱟᱨᱦᱚᱸ ᱢᱤᱫᱴᱟᱝ? 3 ᱱᱚᱢᱵᱚᱨ, 3 ᱱᱚᱢᱵᱚᱨ᱾ ᱱᱤᱭᱟᱹ ᱜᱮ ᱞᱟᱹᱭ ᱜᱚᱫ ᱠᱟᱜ ᱫᱚ᱾ ᱦᱳᱭ ᱛᱚᱵᱮ ᱢᱟ᱾ ᱠᱩᱲᱤᱭᱟᱜ ᱫᱚ ᱪᱮᱛᱟᱱ ᱪᱮᱦᱨᱟ ᱥᱮ ᱞᱟᱛᱟᱨ ᱪᱮᱦᱨᱟ? ᱭᱟ, ᱤᱧ ᱵᱟᱲᱟᱭ, ᱤᱧᱤᱧ ᱞᱟᱹᱭᱟ, ᱤᱧ᱾ ᱱᱚᱣᱟ ᱠᱚᱫᱚ ᱤᱧᱤᱧ ᱞᱟᱹᱭ ᱫᱟᱲᱮᱭᱟᱜᱼᱟ᱾ ᱞᱟᱹᱭᱟᱹᱧ᱾ ᱦᱳᱭ᱾ ᱤᱧ᱾ ᱤᱧᱤᱧ ᱞᱟᱹᱭᱟ᱾ ᱢᱟᱥᱮ ᱪᱟᱞᱟᱣ ᱢᱮ ᱫᱚ᱾ ᱟᱫᱚ ᱟᱹᱞᱤᱧ ᱞᱤᱧ ᱵᱟᱯᱞᱟᱜᱼᱟ ᱥᱮ? ᱤᱧᱤᱧ ᱞᱟᱹᱭ ᱫᱟᱲᱮᱭᱟᱜᱼᱟ᱾ ᱢᱟ ᱛᱚᱵᱮ ᱵᱟᱱᱟ ᱦᱚᱲ ᱞᱟᱹᱭᱟᱹᱧ ᱵᱤᱱ, ᱞᱩᱛᱩᱨ ᱥᱩᱨ ᱨᱮ᱾ ᱦᱳᱭ᱾ ᱤᱧᱤᱧ ᱵᱷᱟᱹᱵᱤᱭᱟ, ᱪᱮᱛᱟᱱ ᱜᱮ ᱪᱮᱦᱨᱟ, ᱪᱮᱛᱟᱱ ᱜᱮ ᱪᱮᱦᱨᱟ᱾ ᱤᱧᱤᱧ ᱞᱟᱹᱭᱟ, ᱞᱟᱛᱟᱨ ᱜᱮ ᱪᱮᱦᱨᱟ᱾ ᱪᱩᱯ! ᱤᱧᱤᱧ ᱞᱟᱹᱭᱟ ᱪᱮᱛᱟᱱ ᱜᱮ ᱪᱮᱦᱨᱟ᱾ ᱡᱚᱛᱚ ᱦᱚᱲᱟᱜ ᱱᱚᱡᱚᱨ ᱜᱮ ᱪᱮᱛᱟᱱ ᱯᱟᱦᱴᱟ ᱨᱮᱜᱮ᱾ ᱟᱫᱚ ᱪᱮᱫ ᱟᱢ ᱪᱤᱠᱟᱹᱢ ᱞᱟᱹᱭᱟ ᱞᱟᱛᱟᱨ ᱪᱮᱦᱨᱟ? ᱦᱮᱸ? ᱟᱹᱵᱤᱱ ᱫᱚ ᱵᱟᱹᱵᱤᱱ ᱞᱟᱹᱭ ᱫᱟᱲᱮᱭᱟᱜᱼᱟ, ᱱᱚᱣᱟ ᱡᱮ ᱧᱮᱞᱮᱫ ᱵᱤᱱᱟ᱾ ᱟᱨ ᱞᱟᱹᱭ ᱜᱮ ᱫᱟᱲᱮᱭᱟᱜ᱾ ᱵᱟᱹᱵᱤᱱ ᱞᱟᱹᱭ ᱫᱟᱲᱮᱭᱟᱜ ᱠᱟᱱ ᱠᱷᱟᱱ ᱡᱩᱫᱤ ᱵᱤᱱ ᱞᱟᱡᱟᱜ ᱠᱟᱱᱟ, ᱦᱤᱡᱩᱜ ᱵᱤᱱ ᱞᱩᱛᱩᱨ ᱵᱟᱝ, ᱵᱟᱝ, ᱞᱟᱹᱭ ᱫᱟᱲᱮᱭᱟᱜ ᱟᱹᱧ᱾ ᱞᱟᱹᱭ ᱫᱟᱲᱮᱭᱟᱜ ᱟᱹᱧ ᱪᱮᱫ ᱞᱮᱠᱟ ᱨᱮ ᱪᱮᱛᱟᱱ ᱪᱮᱦᱨᱟ ᱞᱟᱹᱭ ᱫᱟᱲᱮᱭᱟᱜᱼᱟ᱾ ᱮᱠᱮᱱ ᱞᱩᱛᱩᱨ ᱥᱩᱨ ᱨᱮᱜᱮ ᱞᱟᱝ ᱞᱟᱹᱭᱟ ᱚᱱᱟ ᱫᱚ᱾ ᱪᱮᱫ ᱵᱷᱩᱞᱤᱧ ᱞᱟᱹᱭ ᱠᱮᱫᱟ ᱥᱮ ᱪᱮᱫ? ᱠᱟᱛᱷᱟᱭ ᱢᱟᱱᱮᱢ ᱵᱩᱡᱷᱟᱹᱣ ᱠᱤᱫᱤᱧ ᱫᱚ᱾ ᱦᱮᱸ? ᱟᱹᱰᱤ ᱪᱚᱨᱚᱠ ᱵᱤᱱ ᱞᱟᱹᱭ ᱠᱮᱜᱼᱟ ᱵᱟ᱾ ᱦᱮᱸ? ᱪᱮᱛᱟᱱ ᱜᱮ ᱪᱮᱦᱨᱟ᱾ ᱟᱫᱚ? ᱪᱮᱛᱟᱱ ᱜᱮ ᱪᱮᱦᱨᱟ᱾ ᱪᱮᱛᱟᱱ ᱜᱮ ᱪᱮᱦᱨᱟ ᱢᱟ ᱟᱹᱵᱤᱱ ᱢᱟᱵᱤᱱ ᱧᱮᱞ ᱞᱮᱫ ᱫᱚ ᱵᱟ᱾ ᱦᱮᱸ, ᱪᱮᱛᱟᱱ ᱜᱮ ᱪᱮᱦᱨᱟ ᱢᱟᱞᱤᱧ ᱧᱮᱞᱮᱫ ᱫᱚ᱾ ᱠᱚᱫᱚ ᱢᱟᱥᱴᱟᱨ ᱫᱚ᱾ ᱟᱫᱚ ᱪᱮᱛᱟᱱ ᱪᱮᱫ ᱪᱮᱦᱨᱟ?